लंबे इंतजार के बाद आखिरकार केंद्र सरकार ने धालभूमगढ़ में एयरपोर्ट निर्माण के प्रस्ताव को रद्द कर दिया है। पर्यावरण संरक्षण और एलिफेंट कॉरिडोर होने के कारण दर्शाते हुए केंद्रीय नागर विमानन एवं इस्पात मंत्री ज्योतिरादित्य सिंधिया ने इस संबंध में 27 फरवरी को पत्र जारी कर एयरपोर्ट निर्माण के अध्याय पर पटाक्षेप कर दिया। पत्र में कहा गया है कि भारत सरकार की क्षेत्रीय कनेक्टिविटी योजना उड़ान के तहत जमशेदपुर में टाटा स्टील के स्वामित्व वाले सोनारी हवाई अड्डे से उड़ानों का संचालन शुरू हो चुका है। धालभूमगढ़ में द्वितीय विश्व युद्ध का परित्यक्त हवाई अड्डा है, जो वर्तमान में जर्जर हालत में है तथा संचालन के लिए उपयुक्त नहीं है। धालभूमगढ़ एयरपोर्ट लिमिटेड को झारखंड में हवाई अड्डे के विकास के लिए संयुक्त उद्यम कंपनी बनाया गया था। इसके लिए राज्य सरकार को एयरपोर्ट अथॉरिटी ऑफ इंडिया को भार मुक्त भूमि उपलब्ध करानी थी। पर्यावरण मूल्यांकन समिति ने पाया कि प्रस्तावित स्थल जंगलों में पड़ता है तथा बड़ी संख्या में हाथियों का निवास स्थान है। हाथी गलियारे के रूप में जाना जाता है। प्रस्तावित हवाई अड्डे के विकास के लिए उपयुक्त नहीं है। समिति वर्तमान स्थल चयन में सहमत नहीं थी तथा वैकल्पिक स्थल पता करने के लिए कहा गया था। राज्य सरकार द्वारा एएआई को कोई जमीन नहीं सौंपी गई, साथ ही वन मंजूरी भी प्राप्त नहीं हुई। एयरपोर्ट निर्माण के लिए अभी तक एक ईंट भी नहीं जोड़ी गई है। इसके कारण प्राधिकरण ने धालभूम एयरपोर्ट लिमिटेड को बंद करने का निर्णय लिया है। ᱜᱚᱢᱠᱮ, ᱟᱹᱵᱤᱱᱟᱜ ᱧᱩᱛᱩᱢ ᱫᱚ, ᱩᱯᱨᱩᱢ? ᱩᱯᱨᱩᱢ ᱛᱟᱹᱞᱤᱧ ᱫᱚ, ᱟᱹᱞᱤᱧ ᱫᱚ ᱟᱹᱛᱩ ᱢᱟᱹᱡᱷᱤ ᱫᱟᱹᱠᱷᱤᱱ ᱦᱟᱸᱥᱫᱟ᱾ ᱟᱪᱪᱷᱟ᱾ ᱟᱹᱛᱩ ᱫᱮᱣᱥᱳᱞ᱾ ᱢᱟᱹᱡᱷᱤ ᱵᱟᱵᱟ, ᱟᱹᱵᱤᱱ ᱱᱚᱣᱟ ᱡᱮ ᱮᱭᱟᱨᱯᱳᱨᱴ ᱱᱟᱦᱟᱜ ᱨᱟᱫ ᱮᱱᱟ, ᱡᱟᱦᱟᱸ ᱵᱮᱱᱟᱜᱼᱟ ᱢᱮᱱᱛᱮ ᱱᱚᱣᱟ ᱟᱹᱛᱩ ᱨᱮ, ᱱᱚᱣᱟ ᱵᱟᱵᱚᱫ ᱛᱮ ᱟᱹᱵᱤᱱ ᱪᱮᱫ ᱵᱤᱱ ᱞᱟᱹᱭᱟ? ᱮᱭᱟᱨᱯᱳᱨᱴ ᱨᱟᱫ ᱮᱱᱟ, ᱱᱚᱣᱟ ᱛᱮᱦᱮᱧᱟᱜ ᱯᱮᱯᱟᱨ ᱨᱮᱞᱤᱧ ᱧᱮᱞ ᱠᱮᱜᱼᱟ, ᱚᱱᱟ ᱢᱟ ᱟᱹᱰᱤ ᱠᱩᱥᱤ ᱨᱮᱱᱟᱜ ᱠᱟᱛᱷᱟ ᱠᱟᱱᱟ᱾ ᱯᱨᱚᱛᱷᱚᱢ ᱠᱩᱥᱤ ᱨᱮᱱᱟᱜ ᱠᱟᱛᱷᱟ ᱫᱚ ᱱᱚᱣᱟ ᱠᱟᱱᱟ ᱡᱮ ᱟᱞᱮᱭᱟᱜ ᱜᱨᱟᱢ ᱥᱚᱵᱷᱟ, ᱡᱟᱦᱟᱸ ᱜᱨᱟᱢ ᱥᱚᱵᱷᱟ ᱫᱟᱲᱮᱭᱮᱱᱟᱭ, ᱜᱨᱟᱢ ᱥᱚᱵᱷᱟ ᱡᱤᱛᱠᱟᱹᱨ ᱮᱱ ᱛᱟᱞᱮᱭᱟᱭ᱾ ᱡᱮ ᱚᱱᱠᱟ ᱢᱟᱠᱚ ᱞᱟᱹᱭᱟ, ᱱᱟ ᱞᱳᱠᱥᱚᱵᱷᱟ ᱱᱟ ᱵᱤᱫᱷᱟᱱ ᱥᱚᱵᱷᱟ, ᱥᱚᱵᱥᱮ ᱵᱟᱲᱤ ᱜᱨᱟᱢ ᱥᱚᱵᱷᱟ᱾ ᱥᱟᱹᱨᱤᱜᱮ ᱱᱚᱣᱟ ᱫᱚ ᱜᱨᱟᱢ ᱥᱚᱵᱷᱟ ᱪᱮᱛᱟᱱ ᱨᱮ ᱦᱮᱱᱟᱜᱼᱟ ᱢᱮᱱᱛᱮ ᱱᱚᱣᱟ ᱯᱟᱹᱛᱭᱟᱹᱣ ᱞᱮ ᱵᱩᱡᱷᱟᱹᱣ ᱠᱮᱜᱼᱟ᱾ ᱟᱹᱛᱩ ᱦᱚᱲ ᱡᱟᱦᱟᱸ ᱞᱮ ᱟᱱᱫᱳᱞᱚᱱ ᱞᱮᱜᱼᱟ ᱱᱚᱣᱟ ᱮᱭᱟᱨᱯᱳᱨᱴ ᱞᱟᱹᱜᱤᱫ ᱛᱮ, ᱱᱚᱣᱟ ᱟᱹᱛᱩ ᱦᱚᱲᱟᱜ ᱦᱚᱸ ᱟᱹᱰᱤ ᱡᱤᱛ ᱠᱟᱱᱟ, ᱡᱚᱛᱚ ᱦᱚᱲ ᱟᱹᱰᱤ ᱫᱟᱲᱮ ᱠᱟᱱ ᱛᱟᱞᱮᱭᱟ, ᱦᱮᱸ ᱥᱮ᱾ ᱱᱚᱣᱟ ᱥᱟᱶᱛᱮ ᱡᱟᱦᱟᱸᱭ ᱱᱟᱜᱚᱨᱤᱠ ᱩᱰᱰᱚᱭᱚᱱ ᱢᱚᱱᱛᱨᱤ ᱡᱳᱛᱤᱨᱟᱫᱤᱛᱭᱚ ᱥᱤᱱᱫᱷᱤᱭᱟ, ᱩᱱᱤᱭᱟᱜ ᱦᱚᱸ ᱟᱹᱰᱤ ᱟᱹᱰᱤ ᱫᱷᱚᱱᱭᱚᱵᱟᱫ ᱞᱤᱧ ᱮᱢᱟᱭᱟ ᱡᱮ ᱱᱚᱣᱟ ᱟᱞᱮ ᱟᱹᱛᱩ ᱦᱚᱲᱟᱜ ᱟᱱᱫᱳᱞᱚᱱ, ᱟᱞᱮ ᱟᱹᱛᱩ ᱦᱚᱲᱟᱜ ᱱᱚᱣᱟ ᱟᱱᱫᱳᱞᱚᱱ ᱧᱮᱞᱛᱮ ᱱᱚᱣᱟ ᱮᱭᱟᱨᱯᱳᱨᱴ ᱮ ᱠᱮᱱᱥᱮᱞ ᱠᱮᱜᱼᱟ᱾ ᱟᱹᱰᱤ ᱠᱩᱥᱤ ᱞᱮ ᱵᱩᱡᱷᱟᱹᱣᱮᱫᱼᱟ ᱟᱹᱛᱩ ᱦᱚᱲ ᱦᱚᱸ᱾ ᱱᱚᱣᱟ ᱥᱟᱶᱛᱮ ᱡᱷᱟᱲᱠᱷᱚᱸᱰ ᱥᱚᱨᱠᱟᱨ ᱨᱤᱱᱤᱡ ᱢᱟᱱᱚᱱᱤᱭᱚ ᱢᱩᱠᱠᱷᱚᱢᱚᱱᱛᱨᱤ ᱦᱮᱢᱚᱱᱛ ᱥᱚᱨᱮᱱ, ᱱᱩᱭᱟᱜ ᱦᱚᱸ ᱟᱹᱰᱤ ᱟᱹᱰᱤ ᱫᱷᱚᱱᱭᱚᱵᱟᱫ ᱡᱮ ᱱᱚᱣᱟ ᱟᱞᱮᱭᱟᱜ ᱜᱨᱟᱢ ᱥᱚᱵᱷᱟᱭ ᱵᱩᱡᱷᱟᱹᱣ ᱠᱮᱫ ᱛᱮ ᱱᱚᱣᱟ ᱮᱭᱟᱨᱯᱳᱨᱴ ᱮ ᱠᱮᱱᱥᱮᱞ ᱦᱚᱪᱚ ᱠᱮᱜᱼᱟ, ᱱᱚᱣᱟ ᱨᱮᱦᱚᱸ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱱᱚᱣᱟ ᱥᱟᱶ ᱥᱟᱶᱛᱮ ᱯᱚᱫᱚᱢᱥᱨᱤ ᱡᱚᱢᱩᱱᱟ ᱴᱩᱰᱩ, ᱩᱱᱤᱭᱟᱜ ᱦᱚᱸ ᱟᱹᱰᱤ ᱟᱹᱰᱤ ᱫᱷᱚᱱᱭᱚᱵᱟᱫ ᱤᱧ ᱤᱭᱟᱹᱭᱟ ᱡᱮ ᱱᱚᱣᱟ ᱟᱞᱮᱭᱟᱜ ᱟᱱᱫᱳᱞᱚᱱ ᱨᱮ, ᱯᱚᱨᱭᱟᱵᱚᱨᱚᱱ ᱟᱱᱫᱳᱞᱚᱱ ᱨᱮ ᱩᱱᱤ ᱜᱚᱲᱚᱣᱟᱫ ᱞᱮᱭᱟᱭ, ᱩᱱᱤ ᱦᱮᱡ ᱞᱮᱱᱟᱭ, ᱩᱱᱤ ᱦᱮᱡ ᱠᱟᱛᱮ ᱜᱚᱲᱚᱣᱟᱫ ᱞᱮᱭᱟᱭ, ᱵᱟᱨ ᱯᱮ ᱠᱟᱛᱷᱟ ᱞᱟᱹᱭ ᱵᱩᱡᱷᱟᱹᱣᱟᱫ ᱞᱮᱭᱟ ᱯᱚᱨᱭᱟᱵᱚᱨᱚᱱ ᱵᱟᱨᱮᱛᱮ᱾ ᱟᱹᱰᱤ ᱠᱩᱥᱤ ᱞᱮ ᱵᱩᱡᱷᱟᱹᱣ ᱠᱮᱜᱼᱟ ᱚᱱᱟᱛᱮ᱾ ᱟᱨ ᱱᱚᱣᱟ ᱮᱭᱟᱨᱯᱳᱨᱴ ᱵᱚᱱᱫᱚ ᱠᱟᱛᱮ, ᱠᱮᱱᱥᱮᱞ ᱠᱟᱛᱮ ᱟᱹᱰᱤ ᱜᱮ ᱟᱹᱛᱩ ᱦᱚᱲ ᱟᱹᱰᱤ ᱠᱩᱥᱤ ᱞᱮ ᱵᱩᱡᱷᱟᱹᱣᱮᱜᱼᱟ᱾ ᱪᱮᱫ ᱠᱚ ᱦᱩᱛᱠᱟᱹᱢ ᱚᱥᱩᱵᱤᱫᱷᱟ ᱦᱩᱭ ᱠᱚᱜᱼᱟ? ᱮᱭᱟᱨᱯᱳᱨᱴ ᱵᱮᱱᱟᱣ ᱞᱮᱱᱠᱷᱟᱱ ᱱᱚᱰᱮ ᱡᱚᱛᱚ ᱠᱷᱚᱱ ᱠᱷᱚᱛᱤ ᱢᱟ ᱟᱞᱮ ᱡᱮ 12 ᱢᱚᱣᱡᱟ ᱨᱮᱱᱟᱜ ᱠᱟᱞᱟᱯᱟᱛᱷᱚᱨ ᱯᱟᱦᱟᱲ ᱵᱚᱸᱜᱟ, ᱯᱟᱦᱟᱲ ᱯᱩᱡᱟ ᱦᱮᱱᱟᱜᱼᱟ, ᱱᱚᱣᱟ ᱵᱤᱥᱛᱷᱟᱯᱚᱱ ᱠᱚᱜᱼᱟ, ᱚᱛᱤᱠᱨᱚᱢᱚᱱ ᱠᱚᱜᱼᱟ᱾ ᱥᱟᱶᱛᱮ ᱱᱚᱰᱮ ᱡᱟᱦᱟᱸ ᱵᱤᱨ ᱡᱟᱭᱜᱟ, ᱡᱟᱦᱟᱸ ᱱᱚᱣᱟ ᱢᱟ ᱯᱩᱨᱟᱹᱯᱩᱨᱤ ᱦᱟᱹᱛᱤ ᱠᱚᱨᱤᱰᱳᱨ ᱠᱟᱱᱟ, ᱚᱱᱟ ᱦᱟᱹᱛᱤ ᱠᱚᱨᱤᱰᱳᱨ ᱦᱚᱸ ᱵᱟᱧᱪᱟᱣ ᱮᱱᱟ᱾ ᱥᱟᱶᱛᱮ ᱱᱚᱰᱮ ᱡᱟᱦᱟᱸ ᱵᱚᱱᱚᱯᱚᱡᱽ ᱢᱮᱱᱟᱜ ᱛᱟᱞᱮᱭᱟ, ᱚᱱᱟ ᱵᱤᱨ ᱨᱮ ᱥᱟᱠᱟᱢ, ᱫᱟᱹᱛᱟᱹᱱᱤ, ᱡᱩᱲᱤ ᱵᱩᱴᱤ, ᱡᱟ ᱠᱤᱪᱷᱩ ᱜᱮ ᱱᱚᱰᱮ ᱡᱷᱚᱛᱚ ᱟᱹᱛᱩ ᱦᱚᱲ ᱢᱮᱨᱚᱢ ᱰᱟᱝᱨᱤ ᱱᱚᱰᱮ ᱜᱮᱞᱮ ᱜᱩᱯᱤ ᱠᱚ ᱛᱟᱦᱮᱸᱜᱼᱟ᱾ ᱥᱟᱶᱛᱮ 12 ᱢᱚᱣᱡᱟ ᱪᱮ 24-50 ᱢᱚᱣᱡᱟ ᱨᱮᱱ ᱱᱚᱰᱮ ᱥᱟᱠᱟᱢ ᱦᱮᱡ ᱠᱚ ᱦᱤᱡᱩᱜ ᱛᱟᱦᱮᱸᱜᱼᱟ ᱠᱚ᱾ ᱫᱟᱨᱮ ᱦᱮᱱᱟᱜ ᱛᱮ ᱥᱟᱠᱟᱢ ᱦᱮᱡ, ᱨᱟᱱ ᱯᱩᱲᱤ ᱡᱷᱚᱛᱚ ᱱᱚᱰᱮ ᱠᱷᱚᱱ ᱠᱚ ᱧᱟᱢᱮᱫ ᱛᱟᱦᱮᱸᱜᱼᱟ᱾ ᱚᱱᱟ ᱮᱭᱟᱨᱯᱳᱨᱴ ᱠᱮᱱᱥᱮᱞ ᱠᱟᱛᱮ ᱟᱹᱰᱤ ᱠᱩᱥᱤ ᱞᱮ ᱵᱩᱡᱷᱟᱹᱣ ᱠᱮᱜᱼᱟ᱾ ᱥᱟᱶᱛᱮ ᱱᱚᱰᱮ ᱡᱮ ᱵᱤᱫᱽᱫᱩᱛ ᱢᱟᱦᱟᱛᱚᱣᱟᱜ ᱯᱨᱚᱭᱟᱥ, ᱡᱮ ᱱᱚᱰᱮ ᱯᱨᱚᱭᱟᱥ ᱞᱮᱜᱼᱟᱭ ᱵᱟᱨ ᱵᱟᱨ, ᱦᱟᱢᱮᱥᱟ ᱞᱳᱠᱥᱚᱵᱷᱟ ᱨᱮ ᱠᱟᱛᱷᱟᱭ ᱨᱟᱠᱟᱵᱟ ᱡᱮ ᱫᱷᱟᱞᱵᱷᱩᱢᱜᱚᱲ ᱮᱭᱟᱨᱯᱳᱨᱴ ᱵᱟᱱᱱᱟ ᱪᱟᱦᱤᱭᱮ᱾ ᱟᱞᱮ ᱢᱟ ᱡᱷᱚᱛᱚ ᱠᱷᱚᱱ ᱵᱮᱥᱤ ᱠᱩᱥᱤ ᱱᱚᱣᱟ ᱞᱮ ᱵᱩᱡᱷᱟᱹᱣ ᱠᱮᱫᱟ ᱡᱮ ᱵᱤᱫᱽᱫᱩᱛ ᱢᱟᱦᱟᱛᱚᱭ ᱦᱟᱨᱟᱣᱮᱱᱟ, ᱜᱨᱟᱢ ᱥᱚᱵᱷᱟ ᱡᱤᱛᱠᱟᱹᱨ ᱮᱱᱟ᱾